ᱟᱹᱰᱤ ᱢᱚᱡᱽ᱾ ᱡᱟᱹᱥᱛᱤ ᱨᱟᱸᱜᱟᱣ ᱨᱟᱸᱜᱟᱣ ᱫᱚ ᱵᱟᱹᱧ ᱨᱚᱲ ᱦᱚᱪᱚ ᱠᱚᱣᱟ, ᱪᱮᱫᱟᱜ ᱡᱮ ᱦᱟᱱᱛᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱛᱮᱦᱮᱧᱟᱜ ᱫᱤᱱ ᱨᱮ ᱱᱚᱝᱠᱟ ᱦᱚᱲ ᱦᱤᱡᱩᱜ ᱨᱮᱭᱟᱜ ᱥᱚᱢᱵᱷᱚᱵᱚᱱᱟ ᱵᱟᱝ ᱛᱟᱦᱮᱸ ᱞᱮᱱᱟ ᱥᱮ᱾ ᱟᱨ ᱦᱟᱱᱛᱮ ᱦᱚᱲ ᱧᱮᱞ ᱠᱚᱯᱮ, ᱛᱤᱱᱟᱹᱜ ᱵᱷᱤᱲ ᱢᱮᱱᱟᱜ ᱠᱚᱣᱟ ᱨᱮ, ᱵᱟᱯ ᱨᱮ, ᱵᱟᱯ ᱨᱮ, ᱵᱟᱯ ᱨᱮ᱾ ᱦᱮᱞᱳ, ᱥᱟᱱᱟᱢ ᱠᱚ ᱡᱚᱦᱟᱨ ᱜᱮ, ᱟᱨ ᱱᱟᱣᱟ ᱢᱤᱫᱴᱮᱡ ᱵᱷᱤᱰᱤᱭᱳ ᱨᱮ ᱥᱟᱱᱟᱢ ᱠᱚ ᱟᱛᱟᱝ ᱫᱟᱨᱟᱢᱮᱫ ᱯᱮᱭᱟ᱾ ᱛᱚᱵᱮ ᱡᱚᱛᱚ ᱠᱚᱜᱮ ᱢᱟᱲᱟᱝ ᱨᱮᱜᱮ ᱦᱩᱞ ᱡᱚᱦᱟᱨ᱾ ᱟᱨ ᱤᱧ ᱫᱚ ᱢᱤᱱᱟᱹᱧᱟ ᱠᱚᱠᱲᱟᱡᱷᱟᱲ ᱨᱮ, ᱟᱨ ᱦᱟᱱᱮ ᱦᱟᱱᱛᱮ ᱨᱮᱯᱮ ᱧᱮᱞ ᱫᱟᱲᱮᱭᱟᱜ ᱠᱟᱱᱟ, ᱦᱟᱱᱮ ᱦᱟᱱᱟ ᱫᱚ ᱦᱩᱭᱩᱜ ᱠᱟᱱᱟ ᱵᱤᱴᱤᱥᱤ ᱜᱮᱴ᱾ ᱟᱫᱚᱧ ᱪᱟᱞᱟᱜ ᱠᱟᱱᱟ ᱱᱚᱣᱟ ᱠᱟᱨᱤᱜᱟᱸᱣ ᱥᱩᱨ ᱨᱮᱜᱮ ᱡᱚᱭᱯᱩᱨ, ᱚᱠᱟ ᱨᱮᱫᱚ ᱵᱚᱪᱷᱚᱨ ᱵᱚᱪᱷᱚᱨ ᱠᱚ ᱦᱩᱭ ᱦᱚᱪᱚᱭᱟ, ᱢᱟᱱᱟᱣᱟᱠᱚ᱾ ᱟᱫᱚ ᱫᱮᱞᱟ ᱚᱸᱰᱮ ᱵᱚᱱ ᱢᱚᱰᱷᱟ ᱞᱮᱱ ᱜᱮ ᱟᱨ ᱫᱮᱞᱟ ᱵᱚᱱ ᱧᱮᱞ ᱠᱟᱜ ᱞᱮᱜᱮ᱾ ᱛᱚᱵᱮ ᱫᱮᱞᱟ ᱛᱮᱦᱮᱧᱟᱜ ᱵᱷᱤᱰᱤᱭᱳ ᱵᱚᱱ ᱠᱟᱱᱟ ᱛᱷᱚᱨ, ᱟᱫᱚ ᱚᱸᱰᱮ ᱜᱮ ᱦᱮᱡ ᱦᱮᱡ ᱛᱮ ᱪᱮᱫ ᱠᱚ ᱢᱮᱱᱟ, ᱢᱤᱫ ᱦᱚᱲᱤᱧ ᱧᱟᱢ ᱠᱟᱫᱮᱭᱟ᱾ ᱟᱫᱚ ᱱᱚᱛᱮ ᱛᱟᱲᱟᱢ ᱛᱮ ᱦᱤᱡᱩᱜ ᱠᱟᱱᱟ᱾ ᱟᱫᱚ ᱩᱱᱤ ᱧᱟᱯᱟᱢ ᱠᱟᱭ ᱞᱟᱹᱜᱤᱫ ᱥᱮ ᱪᱮᱫᱟᱜ ᱪᱚᱝ ᱩᱱᱤᱭᱟᱜ ᱛᱟᱭᱱᱚᱢ ᱥᱮᱫ ᱨᱮ ᱧᱮᱞ ᱠᱟᱛᱟᱭᱟ ᱪᱮᱫ ᱪᱚᱝ, ᱟᱫᱚ ᱩᱱᱤ ᱛᱷᱚᱲᱟ ᱜᱟᱱᱤᱧ ᱧᱟᱯᱟᱢᱮᱭᱟ ᱦᱟᱸᱜ᱾ ᱟᱫᱚᱭ ᱢᱚᱰᱷᱟᱣ ᱠᱟᱱᱟ, ᱟᱫᱚ ᱚᱠᱟᱨᱮᱱ ᱠᱟᱱᱟᱭ ᱵᱚᱱ ᱠᱩᱞᱤᱭᱮᱭᱟ ᱦᱟᱸᱜ᱾ तो हेलो भैया जी, मिलके अच्छा लगा। हाँ। सो आप कहाँ से हो वैसे? मैं आसाम नगांव से हूँ। আসাম নগাঁও से। অ, আচ্ছা, আচ্ছা, ঠিকে আছে তেতিয়াহ'লে, ময়ো ইয়াৰে হয়। হয়, হয়। তাৰপিছত কেতিয়া ষ্টাৰ্ট কৰিলে আপুনি? মই 19 জুনত ষ্টাৰ্ট কৰিছোঁ। অ, 19 জুনত ন? আচ্ছা, ঠিক আছে। অ, পেডেল যাত্ৰা ন? জয় আই অসম, বঢ়িয়া। হয়, হয়। তাৰপিছত কেনেকে আছে, ভালে? ভালে, ভালে আছোঁ। অ, 19 জুন, তেতিয়াহ'লে আজি মোৰ 12 দিন হৈছে। অ, যোৰহাটৰ পৰা? নহয়, নহয়, মই নগাঁৱৰ পৰা। নগাঁৱৰ পৰা ন? নগাঁৱৰ পৰা, ঠিক আছে। তেতিয়াহ'লে কেদাৰনাথলৈ আপুনি যাব? খোজকাঢ়ি যাম, হয়। ঠিক আছে, বহুত ভাল লাগিল। Thank you. And all the best. Thank you. অ, ৰ'ব, মোৰ তাত পানী আছে, পানী। ᱛᱚᱵᱮ ᱩᱱᱤ ᱫᱚᱭ ᱪᱟᱞᱟᱜ ᱠᱟᱱᱟ ᱠᱮᱫᱟᱨᱱᱟᱛᱷ ᱛᱮ, ᱟᱫᱚ ᱛᱟᱲᱟᱢ ᱛᱮᱭ ᱢᱚᱰᱷᱟᱣ ᱠᱟᱱᱟ, ᱛᱟᱲᱟᱢ ᱛᱮᱭ ᱢᱚᱰᱷᱟᱣ ᱠᱟᱱᱟ ᱱᱚᱜᱟᱸᱣ ᱠᱷᱚᱱ᱾ ᱟᱫᱚ ᱫᱮᱞᱟ ᱦᱟᱱᱛᱮ ᱦᱩᱞ ᱢᱟᱦᱟ ᱥᱮᱫ ᱜᱮᱵᱚᱱ ᱪᱟᱞᱟᱣ ᱞᱮᱱ ᱜᱮ᱾ ᱱᱤᱛᱚᱜ ᱫᱟᱜ ᱮ ᱫᱷᱟᱹᱨᱩᱱ ᱠᱮᱫᱟ ᱟᱨ ᱦᱚᱲ ᱱᱤᱛᱚᱜ ᱫᱚ ᱢᱩᱨᱩᱠ ᱠᱚ ᱪᱟᱞᱟᱜ ᱠᱟᱱᱟ᱾ ᱫᱮᱞᱟ, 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 ᱩᱥᱟᱹᱨᱟ ᱜᱮ᱾ ᱱᱚᱜᱼᱚᱭ ᱵᱷᱟᱹᱭ, ᱧᱮᱞ ᱯᱮ ᱪᱮᱫ ᱵᱷᱤᱲ, ᱯᱩᱨᱟᱹ ᱜᱚᱴᱟ ᱜᱮ ᱵᱷᱤᱲ, ᱵᱟᱯ ᱨᱮ, ᱵᱟᱯ ᱨᱮ, ᱵᱟᱯ ᱨᱮ᱾ ᱦᱟᱱᱮ ᱧᱮᱞ ᱯᱮ, ᱦᱟᱱᱮ ᱛᱤᱱᱟᱹᱜ ᱵᱷᱤᱲ᱾ ᱟᱨᱮ ᱵᱟᱯ ᱨᱮ, ᱥᱚᱞᱤᱰ, ᱥᱚᱞᱤᱰ ᱵᱷᱤᱲ ᱦᱩᱭ ᱠᱟᱱᱟ ᱱᱚᱸᱰᱮ ᱫᱚ᱾ ᱥᱚᱞᱤᱰ ᱢᱟᱱᱮ ᱮᱠᱮᱵᱟᱨᱮ ᱥᱚᱞᱤᱰ᱾ ᱜᱚᱴᱟ ᱦᱟᱱᱛᱮ ᱦᱚᱸ ᱢᱟᱱᱮ ᱵᱷᱟᱹᱭ, ᱤᱱᱟᱹᱜ ᱡᱤᱞᱤᱧ ᱠᱚ ᱞᱟᱭᱤᱱ ᱟᱹᱜᱩ ᱠᱟᱫᱟ, ᱢᱟᱱᱮ ᱤᱱᱟᱹᱜ ᱡᱤᱞᱤᱧ, ᱵᱟᱯ ᱨᱮ, ᱵᱟᱯ ᱨᱮ, ᱵᱟᱯ ᱨᱮ, ᱵᱟᱯ ᱨᱮ᱾ ᱦᱟᱯᱳᱭ ᱥᱮ, ᱟᱫᱚᱧ ᱯᱷᱮᱰ ᱞᱮᱱ ᱜᱮ ᱦᱟᱸᱜ ᱦᱟᱸᱰᱮ᱾ ᱦᱮᱸ, ᱛᱚᱵᱮ ᱜᱟᱹᱰᱤ ᱠᱷᱚᱱ ᱫᱚ ᱱᱤᱛᱚᱜ ᱫᱚᱧ ᱯᱷᱮᱰ ᱮᱱᱟ᱾ ᱟᱨ ᱦᱟᱱᱛᱮ ᱧᱮᱞ ᱯᱮ, ᱜᱚᱴᱟ ᱜᱮ ᱵᱮᱲᱦᱟᱭ ᱛᱮ ᱧᱮᱞ ᱯᱮ, ᱯᱩᱨᱟᱹ ᱵᱷᱤᱲ ᱟᱨ ᱵᱷᱤᱲ, ᱢᱟᱱᱮ ᱜᱟᱹᱰᱤ, ᱢᱟᱱᱮ ᱪᱮᱫ ᱠᱚ ᱢᱮᱱᱟ, ᱰᱟᱦᱟᱨ ᱯᱩᱨᱟᱹ ᱜᱟᱹᱰᱤ ᱛᱮᱜᱮ ᱮᱥᱮᱫ ᱯᱮᱨᱮᱡ ᱪᱟᱵᱟᱣ ᱠᱟᱱᱟ᱾ ᱦᱟᱱᱮ ᱯᱮ ᱧᱮᱞ ᱫᱟᱲᱮᱭᱟᱜ ᱠᱟᱱᱟ, ᱜᱚᱴᱟ ᱦᱟᱱᱛᱮ ᱠᱷᱚᱱ ᱟᱹᱰᱤ ᱡᱤᱞᱤᱧ ᱫᱷᱟᱹᱵᱤᱡ, ᱦᱟᱱᱛᱮ ᱫᱷᱟᱹᱵᱤᱡ ᱯᱩᱨᱟᱹ ᱜᱟᱹᱰᱤ ᱟᱨ ᱜᱟᱹᱰᱤ ᱜᱮ᱾ ᱟᱨ ᱤᱧ ᱜᱮ ᱟᱹᱰᱤ ᱡᱳᱨ ᱢᱚᱛᱮ ᱡᱟᱭᱜᱟ ᱧᱟᱢ ᱠᱮᱫᱟ ᱜᱟᱹᱰᱤ ᱯᱟᱨᱠᱤᱝ ᱞᱟᱹᱜᱤᱫ, ᱟᱫᱚ ᱤᱧ ᱮᱱᱮ ᱨᱮᱜᱮᱧ ᱫᱚᱦᱚ ᱦᱚᱴᱚ ᱠᱟᱫᱟ᱾ ᱟᱫᱚ ᱱᱤᱛᱚᱜ ᱫᱚᱧ ᱵᱚᱞᱚ ᱞᱮᱱ ᱜᱮ ᱥᱮ᱾ ᱫᱮᱞᱟ, ᱟᱫᱚ ᱟᱯᱮᱧ ᱩᱫᱩᱜ ᱟᱵᱚᱱᱟ᱾ ᱱᱚᱣᱟ ᱫᱚ ᱦᱩᱭᱩᱜ ᱠᱟᱱᱟ ᱟᱥᱟᱢ ᱨᱮᱱᱟᱜ ᱠᱚᱠᱨᱟᱡᱷᱟᱨ ᱡᱤᱞᱟᱹ ᱨᱮᱱᱟᱜ ᱡᱚᱭᱯᱩᱨ ᱡᱟᱭᱜᱟ ᱨᱮ᱾ ᱟᱫᱚ ᱚᱱᱠᱟᱛᱮ ᱜᱮᱴ, ᱟᱨ ᱱᱚᱰᱮ ᱠᱷᱚᱱᱤᱧ ᱩᱫᱩᱜ ᱟᱵᱚᱱᱟ᱾ ᱱᱤᱭᱟᱹ ᱫᱚ ᱦᱩᱭᱱᱟ ᱜᱮᱴ, ᱟᱨ ᱦᱟᱱᱮ ᱦᱟᱱᱛᱮ ᱦᱚᱲ ᱧᱮᱞ ᱠᱚᱯᱮ, ᱛᱤᱱᱟᱹᱜ ᱵᱷᱤᱲ ᱢᱮᱱᱟᱜ ᱠᱚᱣᱟ, ᱯᱩᱨᱟᱹ ᱵᱷᱤᱲ᱾ ᱵᱟᱯᱨᱮ, ᱵᱟᱯᱨᱮ, ᱛᱤᱦᱤᱧ ᱫᱚ ᱮᱠᱮᱵᱟᱨᱮ ᱫᱟᱜ ᱛᱮ ᱯᱩᱨᱟᱹ ᱞᱮᱪᱮᱠ ᱯᱮᱪᱮᱠ ᱪᱟᱵᱟᱣ ᱠᱟᱱᱟ᱾ ᱟᱫᱚ ᱛᱷᱚᱲᱟ ᱜᱟᱱ ᱫᱚ ᱞᱮᱴᱚᱜ ᱛᱤᱧᱟᱹ ᱟᱨ ᱪᱮᱫ ᱡᱩᱛᱟ ᱠᱚ᱾ ᱟᱨ ᱦᱟᱱᱛᱮ ᱦᱚᱲ ᱧᱮᱞ ᱠᱚᱯᱮ, ᱛᱤᱱᱟᱹᱜ ᱵᱷᱤᱲ ᱢᱮᱱᱟᱜ ᱠᱚᱣᱟ᱾ ᱟᱨᱮ ᱵᱟᱯᱨᱮ, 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 ᱚᱠᱟ ᱥᱮᱫ ᱵᱟᱝ ᱮᱢ ᱵᱚᱞᱚ, ᱚᱠᱟ ᱥᱮᱫ ᱵᱟᱝ ᱵᱟᱝ᱾ ᱟᱫᱚ ᱛᱤᱦᱤᱧ ᱫᱚ ᱠᱩᱲᱤ ᱠᱚ ᱟᱹᱰᱤ ᱥᱟᱯᱲᱟᱣ ᱠᱟᱛᱮ ᱠᱚ ᱦᱮᱡ ᱠᱟᱱᱟ᱾ ᱟᱫᱚ ᱩᱱᱠᱩᱧ ᱩᱫᱩᱜ ᱟᱵᱚᱱ ᱞᱟᱹᱜᱤᱫ ᱟᱵᱚ ᱛᱷᱚᱲᱟ ᱜᱟᱱ ᱜᱚᱴᱟ ᱜᱮ᱾ ᱟᱫᱚ ᱫᱮᱞᱟ ᱚᱱᱛᱮ ᱯᱮᱱᱰᱮᱞ ᱞᱟᱛᱟᱨ ᱥᱮᱫ ᱛᱷᱚᱲᱟ ᱵᱚᱱ ᱥᱮᱱ ᱞᱮᱱ ᱜᱮ᱾ ᱛᱤᱱᱟᱹᱜ ᱦᱚᱲ ᱠᱚ ᱫᱩᱲᱩᱵ ᱵᱟᱲᱟ ᱟᱠᱟᱱᱟ᱾ ᱯᱮᱱᱰᱮᱞ ᱨᱮᱢᱟ ᱟᱪᱪᱷᱟ ᱯᱮᱨᱮᱡ ᱢᱟ ᱯᱮᱨᱮᱡ ᱠᱟᱱ ᱜᱮ᱾ ᱟᱫᱚ ᱱᱚᱛᱮ ᱠᱷᱚᱱ ᱛᱷᱚᱲᱟ ᱜᱟᱱᱤᱧ ᱩᱫᱩᱜ ᱟᱵᱚᱱ ᱞᱟᱹᱜᱤᱫ ᱦᱟᱸᱜ᱾ ᱟᱫᱚ ᱱᱚᱰᱮ ᱥᱮ ᱯᱮᱱᱰᱮᱞ ᱨᱮ ᱧᱮᱞᱚᱜ ᱠᱟᱱ ᱜᱮᱭᱟ, ᱵᱟᱝ ᱫᱚ ᱟᱭᱩ ᱦᱚᱲ ᱜᱮ ᱡᱟᱹᱥᱛᱤ ᱢᱮᱱᱟᱜ ᱠᱚᱣᱟ, ᱟᱭᱩ ᱦᱚᱲ ᱜᱮ ᱡᱟᱹᱥᱛᱤ, ᱵᱟᱵᱟ ᱦᱚᱲ ᱢᱟ ᱚᱠᱟ ᱥᱮᱫ ᱠᱚ ᱪᱟᱞᱟᱣ ᱪᱟᱵᱟᱣ ᱟᱠᱟᱱ᱾ ᱟᱫᱚ ᱵᱟᱵᱟ ᱦᱚᱲ ᱠᱚᱫᱚ ᱡᱟᱹᱱᱤᱡ ᱜᱚᱜᱚ ᱦᱚᱲ ᱠᱚ ᱞᱟᱹᱜᱤᱫ ᱥᱤᱴ ᱠᱚ ᱟᱲᱟᱜ ᱠᱟᱛᱮ ᱵᱟᱠᱚ ᱫᱩᱲᱩᱵ ᱠᱟᱱᱟ, ᱥᱮ ᱪᱮᱫ ᱢᱮᱱ ᱠᱮᱭᱟ ᱦᱚᱯᱚᱱ ᱵᱟ? ᱜᱚᱜᱚ ᱦᱚᱲ ᱥᱤᱴ ᱵᱟᱹᱱᱩᱜᱼᱟ, ᱥᱮ ᱵᱟᱝ? ᱟᱪᱪᱷᱟ᱾ ᱜᱚᱜᱚ ᱦᱚᱲ ᱫᱚ ᱛᱷᱚᱲᱟ ᱜᱟᱱ ᱫᱩᱲᱩᱵ ᱦᱚᱪᱚ ᱠᱚ ᱦᱩᱭᱩᱜᱼᱟ ᱛᱚ ᱩᱱᱠᱩ ᱫᱚ, ᱦᱮᱸ? ᱦᱟᱱᱮ ᱦᱟᱱᱛᱮ ᱨᱮᱢᱟ ᱦᱩᱭᱩᱜ ᱠᱟᱱ ᱯᱮᱱᱰᱮᱞ ᱟᱨ ᱥᱴᱮᱡᱽ, ᱟᱨ ᱱᱚᱛᱮ ᱠᱷᱚᱱ ᱱᱚᱛᱮ ᱱᱚᱣᱟ ᱱᱟᱠᱷᱟ ᱫᱚ ᱦᱩᱭᱩᱜ ᱠᱟᱱᱟ ᱫᱚᱠᱟᱱ᱾ ᱟᱫᱚ ᱪᱮᱫ ᱠᱚ ᱵᱟᱝ ᱠᱚ ᱫᱚᱠᱟᱱ ᱟᱠᱟᱫ᱾ ᱟᱫᱚ ᱤᱧᱟᱹᱜ ᱟᱣᱟᱡᱽ ᱦᱚᱸ ᱡᱟᱹᱱᱤᱡ ᱤᱱᱟᱹ ᱫᱚ ᱵᱟᱯᱮ ᱟᱸᱡᱚᱢᱟ, ᱪᱮᱫᱟᱜ ᱪᱚ ᱦᱟᱱᱛᱮ ᱠᱷᱚᱱ ᱟᱣᱟᱡᱽ ᱦᱤᱡᱩᱜ ᱠᱟᱱᱟ᱾ ᱟᱫᱚ ᱨᱟᱸᱜᱟᱣ ᱧᱚᱜ ᱨᱚᱲᱤᱧ ᱜᱚᱴᱟᱭᱟ, ᱨᱟᱸᱜᱟᱣ ᱧᱚᱜ ᱨᱚᱲ ᱞᱮᱠᱷᱟᱡ ᱢᱟ ᱤᱧ ᱥᱮᱫ ᱜᱮᱠᱚ ᱠᱚᱭᱚᱜ ᱪᱟᱵᱟᱭᱟ ᱦᱟᱸᱜ᱾ ᱟᱫᱚ ᱫᱮᱞᱟ ᱦᱟᱱᱛᱮ ᱜᱮᱵᱚᱱ ᱜᱚᱴᱟ ᱞᱮᱜᱟ ᱠᱟᱜ ᱞᱮᱜᱮ, ᱦᱟᱱᱛᱮ ᱵᱚᱱ ᱧᱮᱞ ᱠᱟᱜ ᱞᱮᱜᱮ ᱛᱷᱚᱲᱟ ᱜᱟᱱ᱾ ᱦᱮᱸ, ᱦᱟᱱᱮ ᱦᱟᱱᱠᱟ ᱛᱮ ᱠᱚ ᱟᱹᱜᱩ ᱵᱟᱲᱟ ᱟᱠᱟᱫᱟ ᱟᱨ ᱪᱟ ᱦᱳᱴᱮᱞ ᱠᱚᱫᱚ ᱠᱚ ᱯᱮᱨᱮᱡ ᱪᱟᱵᱟ ᱟᱠᱟᱫᱟ ᱯᱩᱨᱟᱹ᱾ ᱱᱚᱸᱰᱮ ᱫᱚ ᱯᱩᱨᱟᱹ ᱯᱮᱨᱮᱡ ᱯᱷᱤᱴᱤᱝ ᱪᱟᱵᱟᱭ ᱜᱮᱭᱟ᱾ ᱦᱟᱱᱮ ᱧᱮᱞ ᱯᱮ, ᱦᱟᱱᱛᱮ ᱫᱷᱟᱹᱨᱤᱡ ᱪᱟᱞᱟᱣ ᱮᱱᱟ ᱫᱚᱠᱟᱱ ᱠᱚ, ᱟᱨ ᱱᱚᱛᱮ ᱦᱚᱸ ᱡᱟᱜᱮ ᱫᱚ ᱢᱮᱱᱟᱜᱼᱟ ᱫᱚᱠᱟᱱ ᱱᱤᱭᱟᱹ ᱵᱟᱨ᱾ ᱟᱪᱪᱷᱟ, ᱵᱚᱱ ᱧᱮᱞ ᱠᱟᱜ ᱞᱮᱜᱮ ᱫᱚᱠᱟᱱ᱾ ᱱᱤᱛᱚᱜ ᱫᱚᱠᱚ ᱮᱱᱮᱡᱚᱜ ᱠᱟᱱᱟ, ᱟᱫᱚ ᱥᱟᱣᱩᱱᱰ ᱫᱚ ᱟᱹᱰᱤ ᱫᱷᱚᱨᱚ ᱫᱷᱚᱨᱚ ᱟᱸᱡᱚᱢᱚᱜ ᱠᱟᱱᱟ᱾ ᱟᱫᱚ ᱦᱚᱲ ᱛᱷᱚᱲᱟ ᱜᱟᱱᱤᱧ ᱧᱮᱞ ᱞᱮᱠᱚ ᱜᱮ, ᱟᱹᱰᱤ ᱵᱷᱤᱲ ᱜᱮ ᱢᱮᱱᱟᱜ ᱠᱚᱣᱟ᱾ ᱟᱫᱚ ᱱᱟᱥᱮᱭᱟᱜ ᱤᱧ ᱩᱫᱩᱜ ᱟᱵᱚᱱᱟ ᱦᱟᱸᱜ᱾ ᱟᱫᱚ ᱠᱚᱠᱨᱟᱡᱷᱟᱨ ᱨᱮᱱ ᱜᱮ ᱱᱚᱰᱮ ᱢᱟᱧ ᱦᱮᱡ ᱟᱠᱟᱱ, ᱢᱟᱱᱮ ᱚᱥᱤᱱᱟ ᱠᱤ ᱤᱧ ᱢᱚᱛᱚᱡ᱾ ᱟᱫᱚ ᱱᱚᱰᱮ ᱟᱭᱢᱟ ᱦᱚᱲᱤᱧ ᱧᱟᱢᱮᱫ ᱠᱚᱣᱟ, ᱚᱠᱚᱭ ᱫᱚ ᱟᱵᱚ ᱯᱷᱮᱢᱮᱞᱤ ᱨᱮᱱ ᱠᱟᱱ ᱜᱮᱭᱟ ᱠᱚ᱾ ᱟᱫᱚ ᱱᱩᱠᱩ ᱫᱚ ᱦᱩᱭᱩᱜ ᱠᱟᱱᱟ ᱥᱮᱨᱯᱟᱝᱜᱩᱲᱤ ᱨᱮᱱ ᱜᱮ, ᱠᱚᱠᱨᱟᱡᱷᱟᱨ ᱨᱮᱱ᱾ ᱟᱫᱚ ᱛᱤᱦᱤᱧ ᱪᱮᱫ ᱞᱮᱠᱟ ᱵᱩᱡᱷᱟᱹᱜ ᱠᱟᱱᱟ ᱱᱚᱰᱮ ᱦᱮᱡ ᱠᱟᱛᱮ? ᱟᱹᱰᱤ ᱢᱚᱡᱽ ᱜᱮ᱾ ᱟᱨ ᱟᱭᱢᱟ ᱫᱤᱱ ᱠᱷᱚᱱ ᱵᱷᱤᱰᱤᱭᱳ ᱨᱮᱠᱤᱱ ᱧᱮᱞᱮᱧᱟ, ᱟᱫᱚ ᱛᱤᱦᱤᱧ ᱠᱤᱱ ᱧᱟᱯᱟᱢ ᱠᱤᱫᱤᱧᱟ᱾ ᱟᱫᱚ ᱤᱧ ᱦᱚᱸ ᱟᱹᱰᱤ ᱨᱟᱹᱥᱠᱟᱹ ᱜᱤᱧ ᱵᱩᱡᱷᱟᱹᱣ ᱮᱫᱟ᱾ ᱟᱫᱚ ᱟᱵᱚᱨᱮᱱ ᱞᱚᱭᱟᱨᱤᱧ ᱧᱟᱢ, ᱤᱧ ᱢᱮᱱᱮᱫ ᱠᱟᱱ ᱛᱟᱦᱮᱸᱫ, ᱚᱱᱟ ᱨᱚᱲ ᱵᱟᱝ ᱛᱤᱱ ᱨᱮᱠᱚ ᱠᱚᱢ ᱧᱚᱜ ᱟᱨ ᱠᱷᱟᱡ ᱦᱚᱲ ᱛᱷᱚᱲᱟ ᱜᱟᱱᱤᱧ ᱠᱩᱞᱤ ᱞᱮᱠᱚᱣᱟ, ᱵᱚᱞᱮ ᱡᱟᱹᱥᱛᱤ ᱫᱚ ᱵᱟᱝ᱾ ᱟᱫᱚ ᱫᱮᱞᱟ ᱥᱮ ᱵᱚᱱ ᱮᱦᱚᱵ ᱞᱮᱠᱟ ᱞᱮᱜᱮ᱾ ᱟᱫᱚ ᱟᱫᱚ ᱟᱪᱪᱷᱟ, ᱱᱚᱛᱮ ᱠᱷᱚᱱ ᱜᱮᱵᱚᱱ ᱮᱦᱚᱵ ᱞᱟᱦᱟ ᱠᱟᱜ ᱞᱮᱜᱮ᱾ ᱟᱫᱚ ᱱᱚᱛᱮ ᱠᱩᱞᱤ ᱞᱟᱦᱟ ᱞᱮᱠᱚ ᱜᱮ᱾ ᱟᱪᱪᱷᱟ, 2017 আমি জনসমাগম হৈছিল। তাত আমি কিছুমান দাবী ᱚ, ᱟᱹᱰᱤ ᱡᱷᱟᱹᱞ ᱡᱷᱟᱹᱞ ᱠᱷᱚᱱ ᱜᱮᱠᱚ ᱦᱮᱡ ᱠᱟᱱᱟ, ᱟᱥᱟᱢ ᱟᱨ ᱵᱮᱝᱜᱚᱞ ᱵᱚᱨᱰᱟᱨ ᱮᱠᱮᱵᱟᱨᱮ ᱚᱸᱰᱮ ᱜᱮ᱾ ᱟᱪᱪᱷᱟ, ᱛᱮᱦᱮᱧ ᱪᱮᱫ ᱞᱮᱠᱟ ᱯᱮ ᱟᱹᱭᱠᱟᱹᱣ ᱫᱟ ᱱᱚᱸᱰᱮ ᱦᱮᱡ ᱠᱟᱛᱮ? আদিবাসী জাতীয় অস্তিত্ব ৰক্ষাৰ কাৰণে ᱟᱹᱰᱤ ᱢᱚᱡᱽ᱾ ᱡᱟᱹᱥᱛᱤ ᱨᱟᱸᱜᱟᱣ ᱨᱟᱸᱜᱟᱣ ᱫᱚ ᱵᱟᱹᱧ ᱨᱚᱲ ᱦᱚᱪᱚ ᱠᱚᱣᱟ, ᱪᱮᱫᱟᱜ ᱡᱮ ᱦᱟᱱᱛᱮ ᱠᱚ ᱨᱚᱲ ᱫᱟ, ᱟᱫᱚ ᱤᱧ ᱜᱮ ᱱᱟᱹᱱᱰᱨᱤ ᱚᱲᱮᱡᱚᱜ ᱞᱮᱠᱟᱧ ᱨᱚᱲᱟ᱾ ᱟᱫᱚ ᱟᱹᱰᱤ ᱢᱚᱡᱽ ᱠᱚ ᱟᱹᱭᱠᱟᱹᱣ ᱫᱟ ᱵᱚᱞᱮ᱾ ᱟᱨ ᱡᱟᱹᱥᱛᱤ ᱫᱚ ᱵᱟᱹᱧ ᱠᱩᱞᱤ ᱠᱚᱣᱟ ᱛᱮᱦᱮᱧ ᱫᱚ᱾ ᱟᱫᱚ ᱱᱚᱸᱰᱮ ᱛᱷᱚᱲᱟ ᱜᱟᱱ ᱦᱤᱨᱳ ᱠᱚ ᱢᱮᱱᱟᱜ ᱠᱚᱣᱟ, ᱠᱚᱲᱟ ᱠᱚ ᱢᱮᱱᱟᱜ ᱠᱚᱣᱟ, ᱟᱫᱚ ᱩᱱᱠᱩ ᱛᱷᱚᱲᱟ ᱜᱟᱱ ᱵᱚᱱ ᱠᱩᱞᱤ ᱞᱮᱠᱟ ᱠᱚ ᱥᱮ, ᱠᱩᱞᱤ ᱞᱮᱠᱚ ᱛᱮᱦᱮᱧ ᱪᱮᱫ ᱞᱮᱠᱟ ᱟᱹᱭᱠᱟᱹᱣ ᱮᱱᱟ ᱱᱚᱸᱰᱮ? ᱟᱹᱰᱤ ᱢᱚᱡᱽ᱾ ᱟᱨ ᱟᱢ? ᱟᱹᱰᱤ ᱢᱚᱡᱽ᱾ ᱟᱹᱰᱤ ᱟᱹᱰᱤ ᱢᱚᱡᱽ ᱜᱮ᱾ ᱟᱹᱰᱤ ᱢᱚᱡᱽ ᱜᱮ᱾ ᱟᱨ ᱪᱮᱫ ᱞᱮᱠᱟ ᱛᱮᱦᱮᱧ ᱱᱚᱸᱰᱮ ᱦᱚᱲ ᱵᱷᱤᱲ ᱧᱮᱞ ᱠᱟᱛᱮ ᱪᱮᱫ ᱞᱮᱠᱟ ᱵᱩᱡᱷᱟᱹᱜ ᱠᱟᱱᱟ? ᱦᱚᱲ ᱵᱷᱤᱲ ᱧᱮᱞ ᱠᱟᱛᱮ ᱛᱷᱚᱲᱟ ᱟᱹᱰᱤ ᱨᱟᱹᱥᱠᱟᱹ ᱵᱩᱡᱷᱟᱹᱜ ᱠᱟᱱᱟ᱾ ᱛᱮᱦᱮᱧᱟᱜ ᱫᱤᱱ ᱨᱮ ᱱᱚᱝᱠᱟ ᱦᱚᱲ ᱦᱤᱡᱩᱜ ᱨᱮᱭᱟᱜ ᱥᱚᱢᱵᱷᱚᱵᱚᱱᱟ ᱵᱟᱝ ᱛᱟᱦᱮᱸ ᱞᱮᱱᱟ᱾ ᱥᱮᱛᱟᱜ ᱮ ᱫᱟᱜ ᱠᱮᱫᱟ, ᱦᱚᱲ ᱛᱤᱱᱟᱹᱜ ᱜᱟᱱ ᱡᱟᱣᱨᱟᱜ ᱟᱠᱚ ᱵᱟᱠᱚ ᱡᱟᱣᱨᱟᱜᱼᱟ ᱢᱮᱱᱛᱮ, ᱟᱫᱚ ᱦᱮᱡ ᱱᱟᱞᱮ ᱱᱚᱸᱰᱮ ᱟᱹᱰᱤ ᱦᱚᱲ ᱞᱮ ᱧᱮᱞ ᱠᱮᱫ ᱠᱚᱣᱟ᱾ ᱱᱚᱣᱟ ᱠᱚ ᱟᱹᱰᱤ ᱨᱟᱹᱥᱠᱟᱹ ᱞᱮ ᱟᱹᱭᱠᱟᱹᱣ ᱫᱟ ᱛᱮᱦᱮᱧ ᱱᱚᱸᱰᱮ ᱦᱮᱡ ᱠᱟᱛᱮ᱾ ᱵᱟᱝ, ᱤᱧ ᱦᱚᱧ ᱦᱩᱫᱤᱥᱚᱜ ᱠᱟᱱ ᱛᱟᱦᱮᱸ, ᱵᱟᱝ ᱫᱚ ᱦᱚᱲ ᱫᱚᱠᱚ ᱠᱚᱢ ᱧᱚᱜ ᱜᱮ, ᱪᱮᱫᱟᱜ ᱪᱚᱝ ᱟᱹᱰᱤ ᱠᱟᱡᱟᱠ ᱮ ᱫᱟᱜ ᱮᱫ ᱠᱟᱱ ᱛᱟᱦᱮᱸ᱾ ᱟᱫᱚ ᱱᱚᱜᱼᱚᱭ ᱦᱟᱸᱰᱮ ᱯᱮ ᱧᱮᱞ ᱫᱟᱲᱮᱭᱟᱜ ᱠᱟᱱᱟ, ᱛᱤᱱᱟᱹᱜ ᱦᱚᱲ ᱠᱚ ᱦᱮᱡ ᱠᱟᱱᱟ, ᱦᱮᱸ ᱥᱮ ᱵᱟᱝ? ᱟᱭᱢᱟ ᱦᱚᱲ ᱜᱮ ᱦᱮᱡ ᱠᱟᱱᱟ᱾ ᱟᱫᱚ ᱟᱢᱫᱟᱡ ᱛᱮ ᱵᱟᱝ ᱛᱤᱱᱟᱹᱜ ᱵᱚᱱ ᱞᱟᱹᱭ ᱠᱮ, ᱟᱢᱫᱟᱡ ᱛᱮᱦᱚᱸ ᱚᱠᱚᱭ ᱠᱩᱞᱤ ᱠᱚ ᱦᱩᱭᱩᱜᱼᱟ᱾ ᱮᱱᱨᱮᱦᱚᱸ ᱟᱭᱢᱟ ᱦᱚᱲ ᱜᱮᱠᱚ ᱦᱩᱭᱩᱜᱼᱟ, ᱠᱚᱢ ᱥᱮ ᱠᱚᱢ ᱪᱮᱫ ᱞᱮᱠᱟ ᱢᱮᱱ ᱠᱮ 10,000 ᱜᱟᱱ ᱠᱚ ᱦᱩᱭᱩᱜᱼᱟ ᱥᱮ ᱵᱟᱝ ᱦᱟᱸᱜ? ᱟᱭᱢᱟ ᱰᱷᱮᱨ ᱢᱟᱱᱮ ᱢᱮᱱᱟᱜ᱾ লিডাৰসকল জানিব লাগিব। চালে বেৰে ইমান দিন কোবালো, এতিয়া চালে বেৰে কোবোৱা কথা আমি নকওঁ। চালে বেৰে কোবোৱাৰ নিচিনা আমি কাম নকৰো। চালে বেৰে কোবোৱাৰ নিচিনা আমি ৰাস্তাত ৰেল ব্লকেড নকৰো। আমি কি কৰিম? আমি এটা অৰ্থ, আমি এটা মুক্ত বিৰচা মুণ্ডাকে যিটো আদৰ্শ, সিধু কানুকে আদৰ্শ, ফিলোচফি কি ৰহে? कुमन काहे ले हमरे ले मरला, काहे ले हमरे ले आत्मबलिदान देला? उमन के सपना रहे कि ये आदिवासी समाज सब ᱟᱨ ᱛᱚᱵᱮ ᱱᱚᱛᱮ ᱨᱮ ᱛᱟᱦᱮᱸᱭᱮᱱᱟ, ᱟᱨ ᱱᱤᱛᱚᱜ ᱫᱚ ᱤᱧ ᱦᱚᱧ ᱨᱩᱣᱟᱹᱲᱚᱜ ᱠᱟᱱᱟ ᱚᱲᱟᱜ ᱛᱮ᱾ ᱟᱹᱰᱤ ᱵᱷᱤᱲ ᱜᱮᱭᱟ, ᱟᱨ ᱱᱤᱛᱚᱜ ᱦᱚᱸ ᱦᱚᱲ ᱫᱚ ᱦᱤᱡᱩᱜ ᱵᱷᱮᱫ ᱨᱮᱜᱮ ᱢᱮᱱᱟᱜ ᱠᱚᱣᱟ, ᱟᱨ ᱤᱧ ᱫᱚ ᱱᱤᱛᱚᱜ ᱫᱚᱧ ᱪᱟᱞᱟᱜᱼᱟ ᱚᱲᱟᱜ ᱛᱮ᱾ ᱪᱮᱫᱟᱜ ᱪᱚᱝ ᱤᱧ ᱞᱟᱸᱜᱟ ᱪᱟᱵᱟᱭᱮᱱᱟ᱾ ᱟᱨ ᱛᱚᱵᱮ ᱛᱤᱱᱟᱹᱜ ᱤᱧ ᱫᱟᱲᱮᱭᱟᱫᱟ ᱤᱧ ᱩᱫᱩᱜ ᱟᱵᱚᱱᱟ᱾ ᱟᱨ ᱱᱚᱰᱮ ᱫᱚ ᱪᱮᱫ, ᱨᱟᱸᱜᱟᱣ ᱨᱟᱸᱜᱟᱣ ᱨᱚᱲ ᱛᱮ ᱥᱟᱱᱟᱢ ᱦᱚᱴᱚᱜ ᱠᱚ ᱱᱟᱹᱰᱨᱤ ᱠᱚ ᱨᱚᱦᱚᱲ ᱪᱟᱵᱟᱭᱮᱱ ᱛᱤᱧᱟᱹ᱾ ᱟᱨ ᱚᱱᱟᱛᱮ ᱠᱚᱢᱮᱱᱴ ᱥᱮᱫ ᱛᱮ ᱞᱟᱹᱭ ᱛᱟᱵᱚᱱ ᱯᱮ, ᱟᱯᱮ ᱯᱮ ᱪᱟᱞᱟᱣ ᱞᱮᱱᱟ ᱥᱮ ᱵᱟᱝ ᱯᱨᱳᱜᱨᱟᱢ ᱨᱮ, ᱟᱨ ᱚᱠᱟᱴᱟᱜ ᱡᱟᱭᱜᱟ ᱨᱮᱱ ᱠᱟᱱᱟ ᱯᱮ, ᱚᱠᱟ ᱨᱮᱱ, ᱡᱟᱹᱨᱩᱲ ᱠᱚᱢᱮᱱᱴ ᱥᱮᱫ ᱛᱮ ᱞᱟᱹᱭ ᱛᱟᱵᱚᱱ ᱯᱮ᱾ ᱦᱮᱸ, ᱛᱚᱵᱮ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱱᱚᱣᱟ ᱵᱷᱤᱰᱤᱭᱳ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾ ᱛᱚᱵᱮ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱞᱟᱹᱜᱤᱫ ᱫᱚ ᱱᱚᱰᱮ ᱜᱮ, ᱡᱚᱛᱚ ᱠᱚ ᱡᱚᱦᱟᱨ᱾